ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱵᱷᱟᱨᱪᱩᱭᱟᱞ ᱯᱨᱳᱜᱨᱟᱢ ᱮ ᱥᱟᱯᱲᱟᱣ ᱟᱠᱟᱫ All India Writers Association West Bengal Branch ᱟᱨ ᱚᱱᱟ ᱜᱟᱶᱛᱟ ᱨᱮᱱ ᱯᱟᱨᱥᱮᱛ ᱜᱚᱢᱠᱮ ᱢᱟᱱᱚᱛᱟᱱ ᱴᱤ ᱥᱤ ᱵᱟᱥᱠᱮ ᱟᱨ ᱥᱩᱫᱮᱵ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱱᱩᱠᱤᱱ ᱦᱚᱸ ᱵᱟᱱᱟ ᱦᱚᱲ ᱜᱮ ᱥᱟᱨᱦᱟᱣ᱾ ᱚᱱᱟ ᱥᱟᱶᱛᱮ ᱛᱮᱦᱮᱧᱟᱜ ᱜᱟᱞᱢᱟᱨᱟᱣ ᱨᱮ ᱥᱮᱞᱮᱫ ᱟᱠᱟᱱ ᱢᱟᱱᱚᱛᱟᱱ ᱵᱚᱭᱦᱟ ᱰᱚᱠᱴᱚᱨ ᱥᱩᱵᱳᱫᱷ ᱦᱟᱸᱥᱫᱟ ᱟᱨ ᱢᱟᱱᱚᱛᱟᱱ ᱥᱚᱪᱤᱱ ᱢᱟᱱᱰᱤ ᱟᱨ ᱚᱞ ᱤᱱᱰᱤᱭᱟ ᱟᱭᱥᱟ ᱨᱮᱱ ᱯᱟᱨᱥᱮᱛ ᱜᱚᱢᱠᱮ ᱢᱟᱱᱚᱛᱟᱱ ᱪᱚᱱᱰᱤᱪᱚᱨᱚᱱ ᱠᱤᱥᱠᱩ, ᱩᱱᱤ ᱦᱚᱸ ᱟᱵᱚ ᱥᱟᱶᱛᱮ ᱢᱮᱱᱟᱭᱟ, ᱩᱱᱤ ᱦᱚᱸᱧ ᱥᱟᱨᱦᱟᱣ ᱫᱟᱨᱟᱭ ᱠᱟᱱᱟ᱾ ᱤᱧᱟᱹᱜ ᱛᱮᱦᱮᱧᱟᱜ ᱥᱟᱛᱟᱢ ᱫᱚ, ᱛᱮᱦᱮᱧ ᱜᱟᱞᱢᱟᱨᱟᱣ ᱛᱮᱱᱟᱜ ᱥᱟᱛᱟᱢ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱨᱮ ᱥᱟᱶᱛᱟ ᱞᱟᱦᱟᱱᱛᱤ ᱵᱷᱟᱵᱽᱱᱟ᱾ ᱟᱫᱚ ᱥᱟᱶᱛᱟ ᱞᱟᱦᱟᱱᱛᱤ ᱵᱷᱟᱵᱽᱱᱟ ᱢᱮᱱᱛᱮ ᱡᱟᱦᱟᱸ ᱥᱮᱨᱮᱧ ᱪᱮᱛᱟᱱ ᱛᱮ ᱟᱵᱚ ᱵᱚᱱ ᱛᱮᱦᱮᱧ ᱵᱚᱱ ᱜᱟᱞᱢᱟᱨᱟᱣ ᱞᱟᱹᱜᱤᱫᱚᱜ ᱠᱟᱱ ᱫᱚ, ᱱᱚᱣᱟ ᱢᱟ ᱟᱹᱰᱤ ᱵᱷᱟᱹᱜᱤᱭᱟᱹ ᱜᱟᱞᱢᱟᱨᱟᱣ᱾ ᱱᱚᱣᱟ ᱜᱟᱞᱢᱟᱨᱟᱣ ᱞᱮᱠᱟ ᱛᱮᱫᱚ ᱟᱵᱚ ᱫᱚ ᱛᱮᱦᱮᱧ ᱢᱤᱫ ᱫᱤᱱ ᱛᱮᱫᱚ, ᱢᱤᱫ ᱜᱷᱟᱹᱲᱤᱡ ᱛᱮᱫᱚ ᱵᱟᱵᱚᱱ ᱪᱟᱵᱟ ᱫᱟᱲᱮᱭᱟᱜᱼᱟ᱾ ᱮᱱᱛᱮ ᱨᱮᱦᱚᱸ ᱢᱤᱫ ᱵᱟᱨ ᱠᱟᱛᱷᱟ, ᱢᱟᱱᱮ ᱥᱮᱨᱮᱧ ᱠᱷᱚᱱᱟᱜ ᱠᱟᱛᱷᱟ ᱥᱟᱵ ᱠᱟᱛᱮ ᱜᱮ ᱱᱚᱰᱮ ᱫᱚ ᱟᱵᱚᱱ ᱵᱚᱱ ᱜᱟᱞᱢᱟᱨᱟᱣ ᱢᱤᱫ ᱵᱟᱨ ᱠᱟᱛᱷᱟ᱾ ᱛᱚ ᱤᱧ ᱦᱚᱸ ᱚᱱᱠᱟ ᱜᱤᱧ ᱮᱛᱚᱦᱚᱵ ᱮᱫᱟ ᱡᱮ ᱡᱟᱦᱟᱸ ᱠᱚᱭᱮᱠ ᱜᱩᱞᱳ ᱥᱮᱨᱮᱧ ᱠᱚ ᱦᱟᱯᱟᱴᱤᱧ ᱠᱟᱛᱮ, ᱚᱱᱟ ᱤᱫᱤ ᱠᱟᱛᱮ ᱜᱮ ᱤᱧ ᱫᱚ ᱛᱮᱦᱮᱧ ᱤᱧ ᱜᱟᱞᱢᱟᱨᱟᱣ ᱮᱫᱟ ᱱᱚᱣᱟ ᱯᱨᱳᱜᱨᱟᱢ ᱨᱮ᱾ ᱱᱚᱣᱟ ᱜᱟᱞᱢᱟᱨᱟᱣ ᱮᱛᱚᱦᱚᱵ ᱞᱟᱦᱟᱨᱮ ᱢᱮᱱ ᱛᱚᱨᱟ ᱜᱟᱱᱚᱜᱼᱟ, ᱡᱟᱦᱟᱸᱭ ᱞᱟᱹᱜᱤᱫ ᱵᱚᱱ ᱜᱟᱞᱢᱟᱨᱟᱣ ᱮᱫᱟ ᱩᱱᱤ ᱥᱟᱹᱫᱷᱩ ᱨᱟᱢᱪᱟᱸᱫᱽ ᱢᱩᱨᱢᱩ, ᱩᱱᱤ ᱫᱚ ᱚᱠᱚᱭ? ᱩᱱᱤ ᱫᱚ ᱥᱟᱱᱛᱟᱲᱤ ᱯᱟᱹᱨᱥᱤ ᱨᱮᱱ ᱢᱚᱦᱟᱠᱚᱵᱤ, ᱢᱤᱫ ᱫᱟᱨᱥᱚᱱᱤᱠ, ᱥᱚᱢᱟᱡᱽ ᱥᱩᱥᱟᱹᱨᱤᱭᱟᱹ, ᱥᱚᱢᱟᱡᱽ ᱥᱮᱪᱮᱫᱤᱭᱟᱹ, ᱮᱱᱮᱡ ᱥᱮᱨᱮᱧ ᱨᱮᱱ ᱞᱟᱹᱣᱲᱤ ᱢᱟᱹᱫᱟᱹᱲᱤᱭᱟᱹ, ᱥᱮᱨᱮᱧ ᱜᱟᱵᱟᱱ ᱨᱮᱱ ᱠᱟᱹᱨᱤᱜᱚᱞ᱾ ᱩᱱᱤ ᱫᱚ ᱥᱚᱢᱟᱡᱽ ᱞᱟᱠᱪᱟᱨ ᱨᱮᱱ ᱚᱞᱨᱟᱣᱩᱱᱰᱟᱨ᱾ ᱥᱚᱢᱟᱡᱽ ᱟᱹᱨᱤᱪᱟᱹᱞᱤ ᱪᱮᱛᱟᱱ ᱨᱮ ᱩᱱᱤᱭᱟᱜ ᱢᱮᱱᱟᱜᱼᱟ ᱚᱥᱟᱢᱵᱷᱮᱲ ᱮᱱᱮᱢ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱡᱟᱱᱟᱢ ᱞᱮᱱᱟᱭ ᱠᱟᱢᱟᱨᱵᱟᱸᱫᱤ ᱟᱛᱳ ᱨᱮ᱾ ᱟᱯᱟᱛ ᱧᱩᱛᱩᱢ ᱫᱚ ᱢᱳᱦᱚᱱ ᱢᱩᱨᱢᱩ ᱟᱨ ᱮᱸᱜᱟᱛ ᱫᱚ ᱠᱩᱱᱤ᱾ ᱩᱱᱤ ᱫᱚ ᱵᱷᱤᱢᱯᱩᱨ ᱢᱤᱥᱚᱱ ᱠᱷᱚᱱ ᱯᱟᱥ ᱠᱟᱛᱮ ᱟᱛᱳ ᱛᱮ ᱦᱮᱡ ᱮᱱ ᱠᱷᱟᱱᱮ ᱟᱡ ᱵᱟᱵᱟ ᱠᱟᱹᱢᱤ ᱜᱚᱲᱚ ᱨᱮ ᱛᱟᱦᱮᱸᱭᱮᱱᱟᱭ, ᱥᱚᱝᱥᱟᱨ ᱠᱟᱹᱢᱤ ᱨᱮ᱾ ᱛᱚ ᱚᱸᱰᱮ ᱠᱷᱚᱱ ᱜᱮ ᱟᱭᱟᱜ ᱡᱤᱭᱚᱱ ᱡᱤᱣᱤ ᱨᱮᱱᱟᱜ ᱠᱟᱹᱢᱤ ᱮᱦᱚᱵ ᱫᱚ ᱜᱤᱫᱽᱨᱟᱹ ᱨᱮ ᱦᱩᱭ ᱟᱠᱟᱱᱟ᱾ ᱦᱟᱱᱮ ᱛᱤᱥ ᱵᱷᱟᱨᱚᱛ ᱥᱟᱹᱫᱷᱤᱱ ᱮᱱ 1947 ᱥᱟᱞ ᱞᱟᱦᱟ ᱠᱷᱚᱱ ᱢᱤᱥᱚᱱᱟᱨᱤ ᱠᱚᱣᱟᱜ ᱟᱹᱰᱤ ᱡᱳᱨ ᱞᱟᱯᱟ ᱞᱩᱸᱰᱟᱹ ᱠᱟᱹᱢᱤ ᱦᱚᱨᱟ ᱵᱟᱲᱦᱟᱣᱮᱱ ᱠᱷᱟᱱ ᱠᱚᱵᱤ ᱫᱚ ᱴᱷᱤᱠ ᱴᱷᱟᱠ ᱵᱟᱭ ᱛᱟᱦᱮᱸ ᱫᱟᱲᱮᱭᱟᱫᱟ᱾ ᱠᱷᱟᱹᱞᱤ ᱤᱱᱟᱹ ᱥᱩᱢᱩᱝ ᱫᱚ ᱵᱟᱝ, ᱩᱱᱠᱩ ᱢᱤᱥᱚᱱᱟᱨᱤ ᱡᱮ ᱟᱵᱚ ᱫᱤᱥᱚᱢ ᱨᱮᱱ ᱦᱚᱲ ᱠᱚ ᱠᱷᱨᱤᱥᱴᱟᱱ ᱫᱷᱚᱨᱢᱚ ᱠᱚ ᱜᱨᱚᱦᱚᱱ ᱦᱚᱪᱚᱭᱮᱫ ᱠᱚᱣᱟ ᱛᱟᱦᱮᱸᱫ, ᱤᱱᱟᱹ ᱥᱩᱢᱩᱝ ᱫᱚ ᱵᱟᱝ, ᱱᱚᱣᱟ ᱫᱤᱥᱚᱢ ᱨᱮᱱ ᱢᱤᱫ ᱜᱟᱛᱟᱠ ᱦᱚᱲ ᱠᱚᱫᱚ ᱡᱟᱦᱟᱸ ᱫᱚᱵᱚᱱ ᱢᱮᱛᱟ ᱠᱚᱣᱟ ᱱᱟᱝ ᱦᱟᱱᱮ ᱮᱱᱟᱝ ᱠᱷᱚᱱ ᱥᱳᱥᱳᱠ, ᱡᱟᱦᱟᱸ ᱫᱚᱵᱚᱱ ᱢᱮᱛᱟ ᱠᱚᱣᱟ ᱡᱚᱢᱤᱫᱟᱨ, ᱡᱟᱦᱟᱸ ᱫᱚ ᱥᱩᱫᱽᱠᱷᱳᱨ ᱢᱚᱦᱟᱡᱚᱱ, ᱩᱱᱠᱩ ᱦᱚᱸ ᱛᱷᱤᱨ ᱛᱷᱟᱨ ᱫᱚ ᱵᱟᱠᱚ ᱛᱟᱦᱮᱸ ᱞᱮᱱᱟ᱾ ᱩᱱᱠᱩ ᱦᱚᱸ ᱟᱵᱚᱱᱟᱜ ᱱᱚᱣᱟ ᱵᱷᱟᱥᱟ ᱫᱚᱠᱚ ᱢᱮᱛᱟᱜ ᱠᱟᱱ ᱛᱟᱦᱮᱸᱫ ᱴᱷᱟᱨ, ᱡᱟᱦᱟᱸ ᱫᱚ ᱟᱵᱚᱱ ᱡᱤᱵᱚᱱ ᱡᱤᱣᱤ ᱠᱷᱚᱱ ᱡᱮᱢᱚᱱ ᱱᱚᱣᱟ ᱵᱷᱟᱥᱟ ᱫᱚ ᱥᱮ ᱯᱟᱹᱨᱥᱤ ᱫᱚ ᱢᱩᱪᱟᱹᱫᱚᱜ ᱢᱟ, ᱚᱱᱟ ᱞᱟᱹᱜᱤᱫ ᱩᱱᱠᱩ ᱠᱚ ᱞᱟᱵᱟᱫᱷᱤᱭᱟᱹᱣ ᱞᱮᱱᱟ᱾ ᱛᱚ ᱱᱚᱜᱼᱚ ᱱᱚᱣᱟ ᱡᱟᱭᱜᱟ ᱠᱷᱚᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱟᱹᱰᱤ ᱡᱳᱨ ᱢᱚᱱᱮ ᱡᱤᱣᱤ ᱠᱷᱟᱢ ᱠᱷᱩᱥ ᱦᱩᱭ ᱞᱮᱱ ᱛᱟᱭᱟ᱾ ᱚᱱᱟᱛᱮ ᱚᱞ ᱞᱮᱫᱟᱭ ᱟᱢᱫᱟ ᱠᱚᱡ ᱥᱮᱨᱮᱧ, ᱡᱟᱦᱟᱸ ᱥᱮᱨᱮᱧ ᱠᱚᱫᱚ ᱟᱵᱚᱱ ᱱᱚᱣᱟ ᱥᱚᱢᱟᱡᱽ ᱨᱮᱱ ᱦᱚᱲ ᱥᱚᱪᱮᱛᱚᱱ ᱦᱚᱪᱚ ᱠᱚ ᱞᱟᱹᱜᱤᱫ ᱛᱮ ᱩᱱᱤᱭᱟᱜ ᱚᱞ ᱫᱚ ᱟᱹᱰᱤ ᱜᱮ ᱞᱟᱹᱠᱛᱤ ᱯᱟᱲᱟᱣ ᱟᱫᱮ ᱛᱟᱦᱮᱸᱫ᱾ ᱛᱚ ᱱᱚᱣᱟ ᱚᱞ ᱠᱚᱨᱮ ᱩᱱᱤᱭᱟᱜ ᱧᱮᱞ ᱟᱠᱟᱱᱟ ᱱᱟᱝ ᱥᱚᱢᱟᱡᱽ ᱨᱮᱱ ᱦᱚᱲ ᱡᱟᱛᱮ ᱟᱞᱚ ᱠᱷᱨᱤᱥᱴᱟᱱ ᱫᱷᱚᱨᱢᱚ ᱠᱚ ᱜᱨᱚᱦᱚᱱ ᱢᱟ ᱥᱮ ᱟᱞᱚ ᱠᱚ ᱠᱷᱨᱤᱥᱴᱟᱱᱚᱜ ᱢᱟ, ᱚᱱᱟ ᱞᱟᱹᱜᱤᱫ ᱛᱮ ᱩᱱᱤ ᱫᱚ ᱟᱛᱳ ᱟᱛᱳ ᱫᱤᱥᱚᱢ ᱫᱤᱥᱚᱢ ᱮ ᱫᱟᱬᱟ ᱞᱮᱫᱟ᱾ ᱮᱵᱚᱝ ᱟᱭᱟᱜ ᱥᱮᱨᱮᱧ ᱫᱟᱲᱮ ᱚᱵᱚᱞᱚᱢᱵᱚᱱ ᱠᱟᱛᱮ ᱜᱮ ᱩᱱᱤ ᱫᱚ ᱚᱱᱟ ᱠᱚᱨᱮ ᱫᱟᱬᱟ ᱠᱟᱛᱮ ᱚᱱᱟ ᱥᱮᱨᱮᱧ ᱠᱚᱭ ᱞᱟᱹᱭ ᱟᱹᱪᱩᱨ ᱞᱮᱫᱟ᱾ ᱡᱮᱢᱚᱱ ᱠᱷᱨᱤᱥᱴᱟᱱ ᱠᱚ ᱟᱠᱚ ᱥᱮᱨᱮᱧ ᱯᱩᱛᱷᱤ ᱪᱷᱟᱯᱟ ᱠᱟᱛᱮ ᱟᱛᱳ ᱟᱛᱳ ᱠᱚ ᱫᱟᱬᱟᱱ ᱞᱮᱫᱟ, ᱡᱮ ᱦᱚᱲ ᱠᱚ ᱠᱷᱨᱤᱥᱴᱟᱱ ᱦᱚᱪᱚ ᱠᱚ ᱞᱟᱹᱜᱤᱫ ᱛᱮ, ᱩᱱᱤ ᱦᱚᱸ ᱚᱱᱠᱟ ᱜᱮ᱾ ᱟᱫᱚ ᱛᱟᱭᱱᱚᱢ ᱛᱮ ᱚᱸᱰᱮ ᱠᱷᱚᱱ ᱩᱱᱤ ᱫᱚᱭ ᱵᱩᱡᱷᱟᱹᱣ ᱵᱟᱲᱟ ᱦᱚᱪᱚ ᱠᱮᱫ ᱠᱚᱣᱟ ᱡᱮ ᱦᱮᱸ, ᱟᱵᱚᱱᱟᱜ ᱫᱷᱚᱨᱚᱢ ᱢᱮᱱᱟᱜᱼᱟ, ᱟᱵᱚᱱᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱚᱱᱠᱟᱱ ᱵᱚᱠᱚᱞ ᱵᱚᱰᱮ ᱠᱟᱱ ᱥᱚᱢᱟᱡᱽ ᱵᱮᱵᱚᱥᱛᱷᱟ ᱨᱮ ᱢᱩᱞ ᱥᱨᱳᱛ ᱟᱹᱨᱩ ᱯᱷᱮᱨᱟᱣ ᱞᱟᱹᱜᱤᱫ ᱠᱚᱞᱚᱢᱮ ᱥᱟᱵ ᱞᱮᱫᱟ, ᱥᱮᱨᱮᱧ ᱚᱞ ᱞᱮᱫᱟᱭ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱱᱚᱣᱟ ᱥᱮᱨᱮᱧ ᱫᱚ ᱥᱟᱦᱟᱲᱤ ᱨᱮ ᱯᱳᱭᱞᱳ ᱟᱹᱫᱤᱵᱟᱹᱥᱤ ᱢᱚᱦᱟᱥᱚᱵᱷᱟ ᱨᱮ ᱟᱹᱫᱤᱵᱟᱹᱥᱤ ᱡᱟᱹᱛᱤᱭᱚ ᱥᱚᱝᱜᱤᱛ ᱢᱮᱱᱛᱮ ᱜᱚᱨᱚᱵᱽ ᱥᱟᱞᱟᱜ ᱵᱚᱱ, ᱟᱵᱚ ᱦᱚᱸᱵᱚᱱ ᱚᱱᱟ ᱫᱚᱵᱚᱱ ᱢᱟᱱᱟᱣᱟ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ ᱟᱵᱚᱱᱟᱜ ᱡᱟᱹᱛᱤᱭᱚ ᱥᱚᱝᱜᱤᱛ ᱠᱟᱱᱟ ᱢᱮᱱᱛᱮ᱾ ᱚᱱᱟ ᱵᱮᱜᱚᱨ ᱦᱚᱸ ᱩᱱᱤ ᱫᱚ ᱟᱭᱢᱟ ᱫᱤᱥᱟᱹᱨᱤ ᱥᱮᱨᱮᱧ ᱮ ᱚᱞ ᱟᱠᱟᱫᱟ᱾ ᱟᱠᱚᱣᱟᱜ ᱡᱟᱹᱛᱤ ᱫᱷᱚᱨᱚᱢ ᱟᱞᱚ ᱠᱚ ᱟᱫ ᱢᱟ, ᱚᱱᱟ ᱞᱟᱹᱜᱤᱫ ᱛᱮ ᱫᱷᱚᱨᱚᱢ ᱠᱚ ᱩᱱᱠᱩ ᱫᱤᱥᱟᱹ ᱫᱚᱦᱚ ᱦᱚᱪᱚ ᱠᱚ ᱞᱟᱹᱜᱤᱫ ᱛᱮ ᱟᱹᱰᱤ ᱟᱭᱢᱟ ᱠᱟᱹᱢᱤ ᱦᱚᱨᱟ ᱠᱚᱭ ᱠᱟᱹᱢᱤ ᱞᱮᱫᱟ᱾ ᱟᱫᱚ ᱟᱡ ᱛᱟᱦᱮᱸ ᱨᱮ ᱯᱩᱛᱷᱤ ᱠᱚᱫᱚ ᱵᱟᱝ ᱩᱪᱷᱟᱹᱱ ᱞᱮᱱ ᱨᱮᱦᱚᱸ ᱟᱡ ᱫᱚᱭ ᱚᱞ ᱤᱫᱤ ᱟᱠᱟᱫᱟ᱾ ᱚᱱᱟ ᱛᱟᱭᱱᱚᱢ 1969 ᱥᱟᱞ ᱥᱮᱫ ᱨᱟᱢᱫᱩᱞᱟᱹᱞ ᱢᱩᱨᱢᱩᱣᱟᱜ ᱟᱨ ᱩᱱᱤ ᱨᱮᱱ ᱜᱟᱛᱮ ᱠᱚ ᱩᱫᱽᱜᱟᱹᱣ ᱛᱮ ᱩᱰᱩᱠ ᱞᱮᱱᱟ ᱥᱟᱹᱨᱤ ᱫᱷᱚᱨᱚᱢ ᱥᱮᱨᱮᱧ ᱯᱩᱛᱷᱤ, ᱡᱟᱦᱟᱸ ᱯᱩᱛᱷᱤ ᱫᱚ ᱥᱟᱱᱛᱟᱲ ᱥᱚᱢᱟᱡᱽ ᱨᱮᱱ ᱦᱚᱲ ᱡᱚᱠᱷᱚᱱ ᱩᱱᱠᱩ ᱠᱚ ᱧᱮᱞ ᱠᱮᱫᱟ, ᱱᱚᱣᱟ ᱥᱮᱨᱮᱧ ᱫᱚ ᱟᱹᱰᱤ ᱡᱳᱨ ᱡᱤᱣᱤ ᱦᱚᱲᱢᱚ ᱡᱤᱣᱤ ᱩᱫᱽᱜᱟᱹᱣᱟ ᱟᱨ ᱵᱷᱟᱹᱨᱤ ᱵᱷᱚᱨᱚᱢ ᱟᱹᱭᱠᱟᱹᱜᱼᱟ, ᱚᱱᱠᱟ ᱢᱚᱱᱮ ᱠᱟᱛᱮ ᱜᱮ ᱚᱱᱟ ᱯᱩᱛᱷᱤ ᱩᱱᱠᱩ ᱠᱚ ᱦᱟᱛᱟᱣ ᱠᱟᱫᱟ ᱟᱵᱚ ᱥᱚᱢᱟᱡᱽ ᱨᱮᱱ ᱦᱚᱲ᱾ ᱟᱯᱱᱟᱨ ᱠᱮᱫᱟ ᱠᱚ ᱢᱚᱱᱮ ᱨᱮᱱᱟᱜ ᱠᱚᱴᱷᱟ ᱚᱲᱟᱜ ᱨᱮ᱾ ᱤᱱᱟᱹ ᱛᱟᱭᱚᱢ 1971 ᱥᱟᱞ ᱥᱮᱫ ᱥᱟᱹᱨᱤ ᱫᱷᱚᱨᱚᱢ ᱫᱚᱥᱟᱨ ᱯᱩᱛᱷᱤ ᱩᱪᱷᱟᱹᱱ ᱮᱱ ᱠᱷᱟᱱ ᱚᱱᱟ ᱨᱮᱱᱟᱜ ᱨᱟᱥᱟ ᱫᱚ ᱟᱨᱦᱚᱸ ᱟᱨᱦᱚᱸ ᱟᱹᱰᱤ ᱠᱚᱡ ᱜᱮ ᱴᱷᱟᱢ ᱴᱷᱟᱢ ᱯᱟᱥᱱᱟᱣ ᱮᱱᱟ᱾ ᱯᱟᱥᱱᱟᱣ ᱮᱱ ᱠᱷᱟᱱ ᱴᱷᱟᱱ ᱴᱷᱟᱱ ᱥᱟᱹᱫᱷᱩ ᱨᱟᱢᱪᱟᱸᱫᱽ ᱢᱩᱨᱢᱩ ᱫᱚ ᱥᱚᱢᱟᱡᱽ ᱛᱟᱞᱟᱨᱮ ᱛᱤᱸᱜᱩ ᱠᱮᱴᱮᱡ ᱮᱱᱟ᱾ ᱟᱭᱟᱜ ᱥᱮᱨᱮᱧ ᱛᱮ ᱟᱸᱫᱳᱲ ᱮᱱᱟ ᱛᱟᱢᱟᱢ ᱥᱟᱱᱛᱟᱲ ᱥᱚᱢᱟᱡᱽ᱾ ᱥᱟᱹᱫᱷᱩ ᱨᱟᱢᱪᱟᱸᱫᱽ ᱟᱜ ᱥᱟᱹᱨᱤ ᱫᱷᱚᱨᱚᱢ ᱥᱮᱨᱮᱧ ᱯᱩᱛᱷᱤ ᱫᱚ, ᱚᱱᱟ ᱨᱮᱫᱚ ᱢᱮᱱᱟᱜᱼᱟ ᱫᱚᱝ, ᱞᱟᱜᱽᱲᱮ, ᱵᱟᱦᱟ, ᱥᱚᱦᱨᱟᱭ, ᱫᱟᱸᱥᱟᱭ, ᱯᱟᱛᱟ ᱠᱷᱚᱱ ᱮᱦᱚᱵ ᱠᱟᱛᱮ ᱞᱩᱦᱨᱤ, ᱡᱷᱤᱠᱟᱹ, ᱢᱟᱛᱣᱟᱨ, ᱠᱷᱮᱢᱴᱟ, ᱠᱟᱨᱟᱢ ᱞᱟᱜᱽᱲᱮ, ᱞᱩᱛᱩᱨ ᱪᱟᱯᱚ, ᱥᱤᱠᱟᱹᱨᱤᱭᱟᱹ, ᱨᱟᱢᱲᱟ ᱨᱤᱫ ᱮᱢᱟᱱ ᱥᱮᱨᱮᱧ ᱠᱚ᱾ ᱱᱚᱣᱟ ᱥᱮᱨᱮᱧ ᱠᱚᱫᱚ ᱡᱚᱛᱚ ᱜᱮ ᱥᱮᱫᱟᱭ ᱠᱷᱚᱱ ᱦᱮᱡ ᱟᱹᱜᱩ ᱟᱠᱟᱱ ᱥᱚᱢᱟᱡᱽ, ᱞᱟᱠᱪᱟᱨ, ᱟᱹᱨᱤᱪᱟᱹᱞᱤ ᱢᱩᱞ ᱥᱨᱳᱛ ᱨᱮᱱᱟᱜ ᱥᱮᱨᱮᱧ ᱨᱟᱦᱟ ᱚᱨᱥᱚᱝ ᱜᱮ ᱢᱮᱱ ᱜᱟᱱᱚᱜᱼᱟ᱾ ᱢᱤᱫ ᱵᱟᱨ ᱥᱮᱨᱮᱧ ᱨᱟᱣᱟ ᱠᱚ ᱨᱮᱭᱟᱜ ᱨᱟᱹᱲ ᱥᱮ ᱨᱟᱦᱟ ᱟᱲᱟᱝ ᱫᱚ ᱟᱭᱟᱜ ᱞᱮᱠᱟᱛᱮ ᱨᱟᱣᱟ ᱟᱠᱟᱱ ᱨᱮᱦᱚᱸ, ᱥᱚᱢᱟᱡᱽ ᱨᱮᱱᱟᱜ ᱢᱩᱞ ᱞᱟᱠᱪᱟᱨ ᱨᱟᱦᱟ ᱫᱚ ᱵᱟᱝ ᱛᱟᱞᱚᱢ ᱯᱟᱨᱚᱢ ᱟᱠᱟᱱᱟ᱾ ᱥᱟᱹᱫᱷᱩ ᱨᱟᱢᱪᱟᱸᱫᱽ ᱟᱜ ᱥᱮᱨᱮᱧ ᱨᱟᱦᱟ ᱨᱟᱣᱟ ᱜᱮ ᱦᱩᱭᱩᱜ ᱠᱟᱱᱟ ᱥᱮᱨᱮᱧ ᱨᱮᱱᱟᱜ ᱢᱩᱞ ᱵᱳᱭᱥᱤᱥᱴᱚ᱾ ᱚᱸᱰᱮ ᱜᱮ ᱥᱟᱹᱫᱷᱩ ᱨᱟᱢᱪᱟᱸᱫᱽ ᱢᱩᱨᱢᱩ ᱫᱚᱭ ᱯᱟᱸᱡᱟ ᱧᱟᱢᱚᱜᱼᱟ᱾ ᱡᱮᱞᱮᱠᱟ ᱨᱚᱵᱤᱱᱫᱨᱚ ᱥᱚᱝᱜᱤᱛ, ᱱᱚᱡᱨᱩᱞ ᱜᱤᱛᱤ, ᱢᱩᱞ ᱨᱟᱜᱽ ᱨᱟᱜᱤᱱᱤ ᱠᱷᱚᱱ ᱩᱫᱷᱟᱹᱨ ᱦᱟᱛᱟᱣ ᱠᱟᱛᱮ ᱥᱮᱨᱮᱧ ᱠᱚ ᱨᱮᱭᱟᱜ ᱨᱟᱹᱲ ᱨᱟᱦᱟ ᱚᱞ ᱟᱠᱟᱱᱟ, ᱛᱚᱞ ᱟᱠᱟᱱᱟ᱾ ᱥᱟᱹᱫᱷᱩ ᱨᱟᱢᱪᱟᱸᱫᱽ ᱟᱜ ᱥᱮᱨᱮᱧ ᱦᱚᱸ ᱚᱱᱠᱟ ᱜᱮ ᱟᱵᱚ ᱵᱚᱱ ᱧᱮᱞ ᱧᱟᱢᱟ᱾ ᱱᱤᱛᱚᱜ ᱫᱚᱵᱚᱱ ᱧᱮᱞᱟ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱠᱚᱨᱮᱱᱟᱜ ᱫᱤᱥᱟᱹᱨᱤ ᱵᱷᱟᱵᱽ ᱵᱷᱟᱵᱽᱱᱟ ᱛᱚᱡᱽᱵᱤᱡᱽ ᱞᱮᱠᱷᱟᱱ ᱚᱱᱟ ᱠᱚ ᱟᱵᱚᱱ ᱚᱠᱟ ᱴᱷᱮᱱ ᱛᱤᱸᱜᱩᱱᱟ? ᱛᱚ ᱚᱱᱟ ᱠᱚ ᱛᱚᱡᱽᱵᱤᱡᱽ ᱞᱮᱠᱷᱟᱱ ᱟᱹᱰᱤ ᱪᱮᱫ ᱞᱮᱠᱟᱱ ᱥᱮᱨᱮᱧ ᱵᱚᱱ ᱧᱮᱞ ᱧᱟᱢᱟ ᱚᱸᱰᱮ ᱫᱚ᱾ ᱢᱤᱫ ᱫᱚᱵᱚᱱ ᱧᱮᱞᱟ ᱡᱟᱹᱛᱤ ᱡᱩᱢᱤᱫ ᱩᱫᱽᱜᱟᱹᱣ ᱥᱮᱨᱮᱧ, ᱫᱚᱥᱟᱨ ᱫᱚᱵᱚᱱ ᱧᱟᱢᱟ ᱪᱟᱥᱵᱟᱥ ᱠᱟᱹᱢᱤ ᱟᱹᱥᱩᱞᱚᱜ ᱨᱮᱱᱟᱜ ᱥᱮᱨᱮᱧ, ᱛᱮᱥᱟᱨ ᱫᱚᱵᱚᱱ ᱧᱟᱢᱟ ᱚᱞᱚᱜ ᱯᱟᱲᱦᱟᱣ ᱥᱮᱪᱮᱫ ᱨᱮᱱᱟᱜ ᱥᱮᱨᱮᱧ, ᱯᱩᱱᱟᱜ ᱫᱚᱵᱚᱱ ᱧᱟᱢᱟ ᱪᱟᱸᱫᱚ ᱥᱮ ᱟᱫᱷᱭᱟᱛᱢᱤᱠ ᱴᱷᱟᱹᱠᱩᱨ ᱵᱚᱸᱜᱟ ᱧᱟᱢᱮ ᱞᱟᱹᱜᱤᱫ ᱡᱚᱦᱟᱨ ᱥᱮᱨᱮᱧ, ᱥᱩᱯᱨᱩᱫ ᱥᱮᱨᱮᱧ᱾ ᱚᱱᱟ ᱵᱮᱜᱚᱨ ᱟᱨᱛᱷᱚ ᱥᱟᱢᱟᱡᱤᱠ ᱛᱤᱸᱜᱩ ᱠᱮᱴᱮᱡ ᱫᱤᱥᱟᱹ ᱪᱟᱞ ᱟᱠᱟᱱ ᱥᱮᱨᱮᱧ ᱠᱚ᱾ ᱡᱟᱹᱛᱤ ᱡᱩᱢᱤᱫ ᱩᱫᱽᱜᱟᱹᱣ ᱥᱮᱨᱮᱧ ᱠᱚᱫᱚ ᱦᱩᱭᱩᱜ ᱠᱟᱱᱟ ᱡᱟᱦᱟᱸ ᱥᱮᱨᱮᱧ ᱠᱚ ᱡᱤᱭᱟᱹᱲ ᱵᱚᱭᱦᱟ ᱥᱮ ᱫᱤᱥᱚᱢ ᱨᱮᱱ ᱦᱚᱲ ᱛᱤᱥ ᱦᱚᱸ ᱵᱟᱝ ᱠᱚ ᱚᱱᱟ ᱠᱟᱛᱷᱟ ᱠᱚ ᱛᱚᱞ ᱛᱚᱯᱚᱞ ᱠᱟᱛᱮ ᱥᱮ ᱜᱟᱵᱟᱱ ᱠᱟᱛᱮ ᱵᱟᱝᱠᱚ ᱩᱫᱽᱜᱟᱹᱣ ᱟᱠᱟᱱ ᱫᱚ, ᱚᱱᱟ ᱠᱚ ᱩᱫᱽᱜᱟᱹᱣ ᱞᱟᱹᱜᱤᱫ ᱛᱮᱜᱮ ᱩᱱᱤ ᱫᱚ ᱠᱤᱱᱛᱩ ᱡᱤᱣᱤ ᱥᱤᱨ ᱨᱮ ᱴᱩᱴᱤ ᱵᱟᱡᱟᱣ ᱞᱮᱠᱟᱱᱟᱜ ᱥᱮᱨᱮᱧ ᱠᱚ ᱟᱡ ᱮ ᱟᱸᱫᱳᱲ ᱦᱚᱪᱚ ᱟᱠᱟᱫᱟ᱾ ᱡᱮᱢᱚᱱ, ᱫᱮᱵᱚᱭᱟ ᱵᱮᱨᱮᱫ ᱛᱟᱵᱚᱱ ᱯᱮ, ᱡᱚᱭ ᱪᱤᱨᱢᱟ ᱛᱩᱞ ᱛᱟᱵᱚᱱ ᱯᱮ, ᱫᱮᱵᱚᱭᱟ ᱵᱮᱨᱮᱫ ᱛᱟᱵᱚᱱ ᱯᱮ, ᱡᱚᱭ ᱪᱤᱨᱢᱟ ᱛᱩᱞ ᱛᱟᱵᱚᱱ ᱯᱮ, ᱫᱮᱞᱟ ᱜᱳ ᱵᱩᱱᱤᱭᱟᱹᱫᱤ ᱢᱤᱞᱚᱱ ᱥᱟᱢᱤᱞ, ᱢᱟ ᱛᱮᱸᱜᱚᱱ ᱛᱟᱵᱚᱱ ᱯᱮ ᱫᱚᱢᱤᱞ ᱫᱚᱢᱤᱞ᱾ ᱫᱮᱞᱟ ᱜᱳ ᱵᱩᱱᱤᱭᱟᱹᱫᱤ ᱢᱤᱞᱚᱱ ᱥᱟᱢᱤᱞ, ᱢᱟ ᱛᱮᱸᱜᱚᱱ ᱛᱟᱵᱚᱱ ᱯᱮ ᱫᱚᱢᱤᱞ ᱫᱚᱢᱤᱞ᱾ ᱱᱚᱣᱟ ᱡᱟᱹᱛᱤᱭᱟᱹᱨᱤ ᱩᱫᱽᱜᱟᱹᱣ ᱥᱮᱨᱮᱧ ᱫᱚ ᱡᱤᱣᱤ ᱦᱚᱲᱢᱚ ᱟᱸᱫᱳᱲ ᱞᱮᱱᱟ ᱢᱤᱫ ᱚᱠᱛᱚ᱾ ᱟᱫᱚ ᱫᱤᱥᱚᱢ ᱦᱚᱲ ᱱᱚᱣᱟ ᱥᱮᱨᱮᱧ ᱫᱚᱠᱚ ᱦᱟᱛᱟᱣ ᱩᱨᱤᱡ ᱞᱮᱫᱟ ᱜᱚᱴᱟ ᱜᱮ᱾ ᱤᱱᱟᱹ ᱛᱟᱭᱱᱚᱢ ᱡᱟᱹᱛᱤ ᱩᱫᱽᱜᱟᱹᱣ ᱥᱮᱨᱮᱧ ᱟᱡ ᱮ ᱞᱟᱹᱭ ᱠᱮᱫᱟ, ᱮᱵᱷᱮᱱᱚᱜ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱮᱵᱷᱮᱱᱚᱜ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱢᱟᱨᱟᱝ ᱵᱩᱨᱩ ᱥᱮᱵᱟ ᱞᱟᱹᱜᱤᱫ ᱛᱮᱵᱚᱱ ᱠᱩᱨᱩᱢᱩᱴᱩ᱾ ᱮᱵᱷᱮᱱᱚᱜ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱮᱵᱷᱮᱱᱚᱜ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱢᱟᱨᱟᱝ ᱵᱩᱨᱩ ᱥᱮᱵᱟ ᱞᱟᱹᱜᱤᱫ ᱛᱮᱵᱚᱱ ᱠᱩᱨᱩᱢᱩᱴᱩ᱾ ᱱᱚᱣᱟ ᱥᱮᱨᱮᱧ ᱠᱚ ᱡᱚᱠᱷᱚᱱ ᱜᱮ ᱱᱚᱝᱠᱟ ᱠᱟᱛᱮ ᱟᱡ ᱦᱚᱸ ᱱᱤᱡᱮ ᱜᱮ ᱵᱟᱱᱟᱢ ᱛᱮᱭᱟᱨ ᱠᱟᱛᱮ ᱠᱤᱱᱛᱩ ᱱᱚᱣᱟ ᱠᱚ ᱥᱮᱨᱮᱧ ᱟᱹᱪᱩᱨ ᱠᱟᱫᱟ ᱜᱚᱴᱟ ᱟᱹᱛᱩ ᱨᱮ ᱟᱹᱛᱩ᱾ ᱟᱡ ᱮ ᱮᱵᱷᱮᱱ ᱠᱮᱫ ᱠᱚᱣᱟ ᱢᱟᱱᱣᱟ᱾ ᱤᱱᱟᱹ ᱛᱟᱭᱱᱚᱢ ᱟᱡ ᱟᱨᱦᱚᱸᱭ ᱥᱮᱨᱮᱧ ᱟᱠᱟᱫᱟ, ᱱᱚᱣᱟ ᱫᱷᱟᱨᱟ ᱛᱟᱹᱨᱤ ᱴᱚᱞᱟ ᱯᱟᱲᱟ, ᱟᱵᱚᱱ ᱜᱮ ᱦᱚ ᱡᱟᱹᱛᱤ ᱵᱚᱸᱜᱟ ᱯᱮᱲᱟ᱾ ᱵᱮᱛᱷᱟ ᱨᱮᱱ ᱵᱚᱱ ᱪᱟᱸᱫᱚ ᱫᱟᱭᱟ ᱛᱮ, ᱵᱮᱴᱷᱟ ᱨᱮᱱ ᱵᱚᱱ ᱪᱟᱸᱫᱚ ᱫᱟᱭᱟ ᱛᱮ᱾ ᱱᱚᱣᱟ ᱥᱮᱨᱮᱧ ᱦᱟᱱᱮ ᱮᱱᱟᱝ ᱵᱚᱱ ᱟᱸᱡᱚᱢ ᱠᱮᱫᱟ ᱢᱟᱱᱥᱤᱝ ᱥᱚᱨᱮᱱ ᱜᱚᱢᱠᱮᱭᱟᱜ ᱴᱚᱴᱷᱟ᱾ ᱡᱟᱜᱮ ᱱᱚᱜᱼᱚ ᱱᱚᱝᱠᱟ ᱥᱮᱨᱮᱧ ᱠᱚᱫᱚ ᱡᱷᱚᱛᱚ ᱜᱮ ᱜᱚᱴᱟ ᱟᱹᱛᱩ ᱫᱤᱥᱚᱢ ᱯᱟᱲᱟ ᱪᱷᱩᱲᱭᱟᱹᱣ ᱞᱮᱱᱟ, ᱡᱟᱦᱟᱸ ᱫᱚ ᱦᱩᱭᱩᱜ ᱠᱟᱱᱟ ᱚᱱᱟ ᱯᱩᱛᱷᱤ ᱚᱰᱚᱠ ᱞᱟᱦᱟ ᱨᱮᱦᱚᱸ ᱟᱨ ᱯᱩᱛᱷᱤ ᱚᱰᱚᱠ ᱛᱟᱭᱱᱚᱢ ᱛᱮᱦᱚᱸ᱾ ᱚᱱᱟ ᱛᱟᱭᱱᱚᱢ ᱚᱞᱚᱜ ᱯᱟᱲᱦᱟᱜ ᱞᱟᱹᱜᱤᱫ ᱩᱱᱤ ᱪᱮᱫ ᱫᱤᱥᱟᱹᱭ ᱪᱟᱞ ᱟᱠᱟᱫᱟ? ᱚᱞᱚᱜ ᱫᱚ ᱩᱱᱤ ᱫᱚᱭ ᱞᱟᱹᱭ ᱟᱠᱟᱫᱟ ᱡᱮ ᱥᱚᱢᱟᱡᱽ ᱡᱚᱛᱚᱠᱷᱚᱱ ᱯᱚᱨᱡᱚᱱᱛᱚ ᱢᱩᱨᱩᱠ ᱛᱟᱦᱮᱱᱟ, ᱛᱚᱛᱚᱠᱷᱚᱱ ᱯᱚᱨᱡᱚᱱᱛᱚ ᱥᱚᱢᱟᱡᱽ ᱫᱚ ᱵᱟᱭ ᱞᱟᱦᱟᱜᱼᱟ, ᱵᱟᱝ ᱞᱟᱦᱟ ᱫᱟᱲᱮᱭᱟᱜᱼᱟ᱾ ᱛᱚ ᱚᱱᱟ ᱩᱫᱽᱜᱟᱹᱣ ᱞᱟᱹᱜᱤᱫ ᱛᱮ ᱩᱱᱤ ᱫᱚ ᱚᱞ ᱠᱮᱫᱟᱭ, ᱟᱛᱳ ᱨᱮ ᱤᱥᱠᱩᱞ ᱚᱞᱚᱜ ᱵᱟᱹᱵᱩᱭᱟ, ᱪᱟᱞᱟᱜ ᱢᱮᱥᱮ ᱜᱚ, ᱚᱞᱚᱜ ᱵᱟᱹᱵᱩᱭᱟ, ᱪᱟᱞᱟᱜ ᱢᱮᱥᱮ᱾ ᱡᱚᱨᱚ ᱞᱚᱵᱚᱜ ᱥᱮᱬᱟᱭ ᱢᱮᱥᱮ ᱜᱚ, ᱥᱮᱬᱟᱭ ᱢᱮᱥᱮ ᱜᱚ, ᱟᱹᱫᱤᱵᱟᱹᱥᱤ ᱜᱤᱨᱟᱹ ᱦᱟᱛᱟᱣ ᱢᱮᱥᱮ, ᱟᱹᱫᱤᱵᱟᱹᱥᱤ ᱜᱤᱨᱟᱹ ᱦᱟᱛᱟᱣ ᱢᱮᱥᱮ᱾ ᱱᱚᱜᱼᱚᱭ ᱡᱮ ᱱᱩᱱᱟᱹᱜ ᱩᱫᱽᱜᱟᱹᱣ, ᱩᱱᱤ ᱚᱞᱚᱜ ᱯᱟᱲᱦᱟᱣ ᱫᱤᱠ ᱫᱤᱭᱮ ᱛᱮ ᱦᱚᱲᱮ ᱥᱚᱪᱮᱛᱚᱱ ᱨᱮᱱᱟᱜ ᱡᱟᱭᱜᱟᱭ ᱟᱡ ᱮ ᱟᱹᱜᱩ ᱠᱮᱫᱟ᱾ ᱱᱚᱣᱟ ᱜᱮ ᱥᱟᱹᱫᱷᱩ ᱨᱟᱢᱪᱟᱸᱫᱽ ᱫᱚ ᱱᱚᱰᱮ ᱜᱮ ᱠᱤᱱᱛᱩ ᱟᱭᱟᱜ ᱡᱚᱛᱚᱠᱷᱚᱱ ᱯᱚᱨᱡᱚᱱᱛᱚ ᱟᱵᱚ ᱥᱮᱨᱮᱧ ᱞᱮᱠᱟᱛᱮ, ᱨᱟᱦᱟ ᱞᱮᱠᱟᱛᱮ ᱵᱟᱝᱵᱚᱱ, ᱠᱟᱛᱷᱟ ᱠᱚ ᱵᱟᱵᱚᱱ ᱜᱟᱵᱟᱱ ᱠᱟᱛᱮ ᱵᱟᱵᱚᱱ ᱩᱫᱽᱫᱷᱟᱹᱨᱟ, ᱛᱚᱛᱚᱠᱷᱚᱱ ᱯᱚᱨᱡᱚᱱᱛᱚ ᱥᱟᱹᱫᱷᱩ ᱨᱟᱢᱪᱟᱸᱫᱽ ᱢᱩᱨᱢᱩ ᱫᱚᱵᱚᱱ ᱧᱟᱢᱮᱭᱟ, ᱵᱟᱵᱚᱱ ᱧᱟᱢ ᱫᱟᱲᱮᱭᱟᱭᱟ᱾ ᱠᱷᱟᱹᱞᱤ ᱨᱚᱯᱚᱲ ᱛᱮᱫᱚ ᱵᱟᱝ, ᱠᱷᱟᱹᱞᱤ ᱞᱟᱹᱭ ᱛᱮᱫᱚ ᱵᱟᱝ, ᱠᱷᱟᱹᱞᱤ ᱛᱚᱡᱽᱵᱤᱡ ᱠᱟᱛᱮ ᱫᱚ ᱵᱟᱝ, ᱠᱤᱱᱛᱩ ᱩᱱᱤᱭᱟᱜ ᱨᱟᱦᱟ ᱵᱷᱤᱛᱤᱨ ᱨᱮᱜᱮ ᱥᱟᱹᱫᱷᱩ ᱨᱟᱢᱪᱟᱸᱫᱽ ᱫᱚᱵᱚᱱ ᱯᱟᱸᱡᱟ ᱧᱟᱢ ᱫᱟᱲᱮᱭᱟᱭᱟ᱾ ᱤᱱᱟᱹ ᱛᱟᱭᱱᱚᱢ ᱟᱨ ᱢᱤᱫᱴᱟᱝ ᱚᱞᱚᱜ ᱵᱟᱠᱷᱨᱟ ᱛᱮ ᱟᱡ ᱮ ᱞᱟᱹᱭ ᱠᱮᱫᱟ, ᱪᱟᱸᱫᱚ ᱮᱢᱟᱱᱚᱜᱼᱟ ᱢᱮᱱᱫᱚ ᱫᱤᱥᱚᱢ ᱜᱮ ᱧᱮᱞ ᱢᱟᱨᱥᱟᱞᱚᱜ ᱫᱚ᱾ ᱪᱟᱸᱫᱚ ᱮᱢᱟᱱᱚᱜᱼᱟ ᱢᱮᱱᱫᱚ ᱫᱤᱥᱚᱢ ᱜᱮ ᱧᱮᱞ ᱢᱟᱨᱥᱟᱞᱚᱜ ᱫᱚ᱾ ᱟᱹᱠᱤᱞ ᱢᱮᱱᱫᱚ ᱚᱱᱛᱚᱨ ᱨᱮᱱᱟᱜ ᱟᱸᱫᱷᱟᱨ ᱜᱮ ᱚᱱᱟ ᱥᱮᱨᱮᱧ ᱠᱚ ᱩᱱᱤ ᱫᱚᱭ ᱢᱮᱱᱮᱫ ᱛᱟᱦᱮᱱ ᱠᱷᱟᱱ᱾ ᱩᱱ ᱥᱚᱢᱚᱭ ᱫᱤᱥᱚᱢ ᱡᱟᱜᱟᱣ ᱞᱟᱹᱜᱤᱫ, ᱟᱛᱳ ᱠᱚ ᱩᱫᱽᱜᱟᱹᱣ ᱞᱟᱹᱜᱤᱫ, ᱟᱨᱦᱚᱸ ᱦᱚᱲ ᱠᱚ ᱥᱚᱪᱮᱛᱚᱱ ᱦᱚᱪᱚ ᱠᱚ ᱞᱟᱹᱜᱤᱫ ᱱᱚᱜᱼᱚ ᱱᱚᱝᱠᱟᱱᱟᱜ ᱥᱮᱨᱮᱧ ᱠᱚ ᱟᱡ ᱫᱤᱥᱚᱢ ᱨᱮ ᱵᱟᱱᱟᱢ ᱟᱛᱮ ᱟᱨ ᱟᱭᱟᱜ ᱦᱟᱱᱮ ᱜᱩᱵᱜᱩᱵᱤ ᱡᱚᱱᱛᱨᱚ ᱡᱟᱦᱟᱸ ᱠᱚ ᱢᱮᱛᱟᱜ ᱠᱟᱱᱟ, ᱚᱱᱟ ᱟᱛᱮ ᱠᱤᱱᱛᱩ ᱩᱱᱤ ᱫᱚ ᱫᱤᱥᱚᱢ ᱫᱤᱥᱚᱢᱮ ᱫᱟᱬᱟᱱᱮ ᱩᱰᱩᱠ ᱞᱮᱱᱟ᱾ ᱤᱱᱟᱹ ᱛᱟᱭᱱᱚᱢ ᱱᱤᱛᱚᱜ ᱫᱚᱵᱚᱱ ᱧᱮᱞᱟ ᱪᱟᱸᱫᱚ ᱥᱮ ᱟᱫᱷᱟᱱᱛᱤᱠ ᱵᱚᱸᱜᱟ ᱧᱟᱢᱮ ᱞᱟᱹᱜᱤᱫ ᱱᱮᱦᱚᱨ ᱡᱚᱦᱟᱨ ᱥᱩᱯᱨᱩᱫ ᱥᱮᱨᱮᱧ ᱠᱚ, ᱨᱟᱦᱟ ᱠᱚ ᱚᱠᱟ ᱨᱚᱠᱚᱢ ᱟᱭᱟᱜ ᱥᱟᱹᱫᱷᱩ ᱨᱟᱢᱪᱟᱸᱫᱽ ᱱᱤᱡᱚᱥᱥᱚ ᱨᱟᱦᱟ ᱠᱚ ᱢᱮᱛᱟᱜᱼᱟ, ᱚᱱᱟ ᱫᱚ ᱟᱡ ᱞᱮᱠᱟᱛᱮ ᱡᱟᱦᱟᱸ ᱥᱮᱨᱮᱧ ᱨᱟᱦᱟ, ᱠᱤᱱᱛᱩ ᱩᱱᱤ ᱫᱚ ᱟᱡ ᱞᱮᱠᱟᱭ ᱚᱞ ᱞᱮᱫ ᱨᱮᱦᱚᱸ, ᱢᱮᱱᱠᱷᱟᱱ ᱥᱚᱢᱟᱡᱽ ᱨᱮᱱᱟᱜ ᱢᱩᱞ ᱥᱨᱳᱛ ᱨᱮᱱᱟᱜ ᱨᱟᱦᱟ ᱠᱚᱫᱚ, ᱨᱟᱣᱟ ᱠᱚᱫᱚ ᱵᱟᱭ ᱮᱱᱛᱮ ᱱᱮᱛᱮ ᱠᱟᱫᱟ᱾ ᱛᱚᱵᱮ ᱚᱱᱟ ᱵᱷᱤᱛᱨᱤ ᱨᱮ ᱟᱡ ᱟᱫᱷᱩᱱᱤᱠᱚᱛᱟᱭ ᱟᱹᱜᱩ ᱠᱟᱫᱟ᱾ ᱚᱱᱟ ᱟᱫᱷᱩᱱᱤᱠᱚᱛᱟ ᱫᱚ ᱵᱟᱹᱧ ᱞᱟᱹᱭᱟ, ᱚᱱᱟ ᱫᱚᱠᱚ ᱞᱟᱹᱭᱟ ᱥᱟᱹᱫᱷᱩ ᱨᱟᱢᱪᱟᱸᱫᱽ ᱥᱮᱨᱮᱧ ᱨᱟᱦᱟ᱾ ᱱᱤᱭᱟᱹ ᱵᱚᱱ ᱟᱹᱜᱩ ᱫᱟᱲᱮᱭᱟᱜᱼᱟ᱾ ᱡᱮᱢᱚᱱ ᱟᱡ ᱮ ᱞᱟᱹᱭ ᱦᱚᱪᱚᱭᱮᱫᱟ ᱪᱟᱸᱫᱚ ᱧᱟᱢᱮ ᱞᱟᱹᱜᱤᱫ ᱠᱤᱢᱵᱟ ᱪᱟᱸᱫᱚ ᱥᱮᱵᱟᱭ ᱞᱟᱹᱜᱤᱫ ᱛᱮ ᱞᱟᱹᱭ ᱫᱟᱭ, ᱤᱧᱟᱜ ᱤᱧᱟᱜ ᱟᱢᱮ ᱢᱮᱱᱮ ᱠᱟᱱᱟ, ᱤᱧ ᱫᱚ ᱯᱩᱨᱩᱥᱮ ᱵᱟᱹᱧ ᱠᱟᱱᱟ᱾ ᱤᱧᱟᱜ ᱤᱧᱟᱜ ᱟᱢᱮ ᱢᱮᱱᱮ ᱠᱟᱱᱟᱢ, ᱤᱧ ᱫᱚ ᱯᱩᱨᱩᱥᱮ ᱵᱟᱹᱧ ᱠᱟᱱᱟ᱾ ᱯᱟᱠᱟ ᱚᱲᱟᱜ ᱴᱟᱠᱟ ᱥᱚᱱᱟ, ᱫᱷᱟᱹᱨᱛᱤ ᱨᱮᱜᱮ ᱛᱟᱦᱮᱱᱟ, ᱵᱟᱪᱚᱢ ᱤᱫᱤᱭᱚᱱᱟ᱾ ᱯᱟᱠᱟ ᱚᱲᱟᱜ ᱴᱟᱠᱟ ᱥᱚᱱᱟ, ᱫᱷᱟᱹᱨᱛᱤ ᱨᱮᱜᱮ ᱛᱟᱦᱮᱱᱟ, ᱵᱟᱪᱚᱢ ᱤᱫᱤᱭᱚᱱᱟ᱾ ᱟᱨᱚ ᱟᱡ ᱮ ᱥᱮᱨᱮᱧ ᱟᱠᱟᱫᱟ ᱡᱮ, ᱫᱷᱤᱨᱤ ᱥᱤᱧ ᱢᱚᱱᱮ ᱪᱟᱸᱫᱚ ᱵᱚᱱ ᱡᱷᱤᱡᱟᱭᱟ᱾ ᱫᱷᱤᱨᱤ ᱥᱤᱧ ᱢᱚᱱᱮ ᱪᱟᱸᱫᱚ ᱵᱚᱱ ᱡᱷᱤᱡᱟᱭᱟ᱾ ᱢᱮᱭᱟᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱮᱭᱟ᱾ ᱡᱤᱣᱤ ᱨᱮ ᱫᱷᱚᱨᱚᱢ ᱫᱮᱞᱟ ᱵᱚᱱ ᱵᱟᱥᱟᱭᱮᱭᱟ᱾ ᱛᱚᱵᱮ ᱛᱚ ᱪᱟᱸᱫᱚ ᱟᱵᱚ ᱫᱚᱭ ᱴᱷᱤᱠᱟᱹ ᱵᱚᱱᱟ᱾ ᱥᱮᱨᱢᱟ ᱨᱮ ᱰᱮᱨᱟ ᱛᱚᱵᱮ ᱛᱚᱭ ᱟᱲᱟᱜ ᱟᱵᱚᱱᱟ᱾ ᱥᱮᱨᱢᱟ ᱨᱮ ᱰᱮᱨᱟ ᱛᱚᱵᱮ ᱛᱚᱭ ᱟᱲᱟᱜ ᱟᱵᱚᱱᱟ᱾ ᱱᱚᱜᱼᱚ ᱱᱚᱝᱠᱟᱱ ᱥᱮᱨᱮᱧ ᱠᱚ ᱩᱱᱤ ᱫᱚ ᱟᱛᱳ ᱚᱲᱟᱜ ᱫᱤᱥᱚᱢ ᱨᱮ ᱟᱭᱟᱜ ᱥᱮᱨᱮᱧ ᱠᱚ ᱞᱟᱹᱭ ᱯᱟᱥᱱᱟᱣ ᱞᱟᱹᱜᱤᱫ ᱛᱮ ᱩᱱᱤ ᱫᱚᱭ ᱵᱟᱦᱮᱨ ᱞᱮᱱ ᱛᱟᱦᱮᱸᱫ᱾ ᱟᱨ ᱚᱱᱟ ᱯᱩᱛᱷᱤ ᱜᱮ ᱟᱹᱰᱤ ᱛᱟᱭᱱᱚᱢ ᱟᱵᱚ ᱵᱚᱱ ᱧᱟᱢ ᱠᱮᱫᱟ ᱥᱟᱹᱨᱤ ᱫᱷᱚᱨᱚᱢ ᱥᱮᱨᱮᱧ ᱯᱩᱛᱷᱤ ᱢᱮᱱᱛᱮ᱾ ᱛᱚ ᱡᱟᱠ ᱜᱮ ᱥᱮᱨᱮᱧ ᱠᱚᱫᱚ ᱟᱢᱫᱟ ᱠᱚᱡ ᱯᱩᱛᱷᱤ ᱠᱚᱫᱚ ᱟᱫ ᱟᱠᱟᱱ ᱛᱟᱭᱟ, ᱚᱱᱠᱟᱱ ᱠᱟᱛᱷᱟ ᱠᱚᱜᱮ ᱩᱭᱦᱟᱹᱨ ᱧᱟᱢᱚᱜ ᱠᱟᱱᱟ᱾ ᱛᱚ ᱢᱮᱱᱠᱷᱟᱱ ᱢᱤᱫᱴᱟᱝ ᱜᱮ ᱟᱵᱚ ᱫᱚᱵᱚᱱ ᱥᱟᱨᱮᱡ ᱫᱚᱦᱚ ᱠᱮᱫᱟ᱾ ᱵᱟᱦᱟ ᱥᱮᱨᱮᱧ ᱠᱚᱦᱚᱸ ᱡᱮᱢᱚᱱ ᱛᱟᱦᱮᱸ ᱠᱟᱱᱟ, ᱟᱨᱚ ᱮᱴᱟᱜ ᱮᱴᱟᱜ ᱥᱮᱨᱮᱧ ᱠᱚᱦᱚᱸ ᱡᱮᱢᱚᱱ ᱛᱟᱦᱮᱸ ᱠᱟᱱᱟ, ᱱᱚᱣᱟ ᱠᱚᱦᱚᱸ ᱛᱮᱦᱮᱧ ᱫᱚ ᱟᱵᱚ ᱴᱷᱮᱱ ᱵᱟᱹᱱᱩᱜ ᱨᱮᱦᱚᱸ ᱢᱤᱫᱴᱟᱝ ᱯᱩᱛᱷᱤ ᱜᱮᱵᱚᱱ ᱧᱟᱢ ᱮᱫᱟ, ᱡᱟᱦᱟᱸ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱮᱨᱮᱧ ᱯᱩᱛᱷᱤ᱾ ᱢᱮᱱᱠᱷᱟᱱ ᱥᱟᱹᱨᱤ ᱫᱷᱚᱨᱚᱢ ᱥᱮᱨᱮᱧ ᱯᱩᱛᱷᱤ ᱢᱤᱫᱴᱟᱝ ᱯᱩᱛᱷᱤ ᱨᱮᱜᱮ ᱡᱚᱠᱷᱚᱱ ᱩᱱᱟᱹᱜ ᱢᱚᱱᱮ ᱡᱤᱣᱤ ᱟᱸᱫᱳᱲ ᱮ ᱟᱹᱜᱩᱭᱟ, ᱛᱟᱦᱞᱮ ᱟᱨ ᱟᱨ ᱠᱚᱨᱮ ᱪᱮᱫ ᱛᱟᱦᱮᱸ ᱠᱟᱱᱟ, ᱚᱦᱚ ᱵᱚᱱ ᱞᱟᱹᱭ ᱠᱮᱭᱟ᱾ ᱡᱟᱜᱮ ᱡᱩᱫᱤ ᱡᱟᱦᱟᱸᱭ ᱵᱚᱭᱦᱟ ᱠᱚᱴᱷᱮᱱ ᱛᱟᱦᱮᱱ ᱛᱟᱵᱚᱱᱟ, ᱫᱟᱭᱟ ᱠᱟᱛᱮ ᱠᱟᱹᱡ ᱠᱟᱹᱡ ᱚᱱᱟ ᱥᱚᱢᱯᱚᱫ ᱠᱚᱫᱚ ᱯᱮ ᱟᱹᱜᱩ ᱥᱮᱴᱮᱨ ᱞᱮᱠᱷᱟᱱ ᱟᱹᱰᱤ ᱱᱟᱯᱟᱭᱚᱜᱼᱟ᱾ ᱟᱫᱚ ᱥᱟᱵ ᱨᱟᱠᱟᱵ ᱮᱱ ᱱᱚᱣᱟ ᱥᱮᱨᱮᱧ ᱠᱚ ᱵᱮᱜᱚᱨ ᱦᱚᱸ ᱥᱟᱹᱫᱷᱩ ᱨᱟᱢᱪᱟᱸᱫᱽ ᱢᱩᱨᱢᱩᱣᱟᱜ ᱫᱚ ᱟᱹᱰᱤ ᱜᱚᱴᱮᱱ ᱚᱱᱚᱞ, ᱢᱚᱦᱟᱠᱟᱵᱵᱚ, ᱟᱹᱰᱤ ᱜᱚᱴᱮᱱ ᱥᱮᱨᱮᱧ ᱮᱱᱛᱮ ᱚᱱᱚᱞ, ᱢᱚᱦᱟᱠᱟᱵᱵᱚ, ᱠᱷᱚᱸᱫᱽᱨᱚᱸᱫᱽ ᱯᱩᱛᱷᱤ ᱨᱮ ᱥᱟᱭ ᱥᱟᱭ ᱥᱮᱨᱮᱧ ᱚᱞ ᱢᱮᱱᱟᱜᱼᱟ, ᱡᱟᱦᱟᱸ ᱥᱮᱨᱮᱧ ᱠᱚᱫᱚ ᱟᱨᱦᱚᱸ ᱟᱵᱚᱱᱟᱜ ᱢᱩᱞ ᱥᱨᱳᱛ ᱨᱮᱱᱟᱜ ᱥᱮᱨᱮᱧ ᱠᱚᱭ ᱟᱸᱫᱳᱲ ᱮᱫᱟ, ᱡᱤᱣᱤ ᱥᱤᱨ ᱨᱮ ᱵᱟᱡᱟᱜ ᱞᱮᱠᱟ ᱟᱵᱚᱱ ᱴᱷᱮᱱᱮ ᱩᱫᱽᱜᱟᱹᱣ ᱦᱚᱪᱚᱭᱮᱫᱟ᱾ ᱩᱱᱤᱭᱟᱜ ᱥᱮᱨᱮᱧ ᱠᱚ ᱟᱵᱚᱱ ᱵᱚᱱ ᱥᱮᱨᱮᱧ ᱞᱮᱠᱷᱟᱱ ᱚᱠᱟ ᱚᱠᱛᱚ ᱠᱚᱨᱮ ᱫᱚ ᱢᱮᱫ ᱫᱟᱜ ᱡᱚᱨᱚᱜᱼᱟ, ᱚᱠᱟ ᱚᱠᱛᱚ ᱠᱚᱨᱮ ᱫᱚ ᱨᱟᱹᱥᱠᱟᱹ ᱛᱮ ᱩᱫᱽᱜᱟᱹᱜᱼᱟ, ᱚᱠᱟ ᱚᱠᱛᱚ ᱠᱚᱨᱮ ᱫᱚ ᱡᱤᱣᱤ ᱦᱚᱲᱢᱚ ᱨᱩᱢᱩᱭ ᱨᱟᱠᱟᱵᱼᱟ᱾ ᱩᱱᱤᱭᱟᱜ ᱥᱮᱨᱮᱧ ᱨᱮᱫᱚ ᱛᱟᱦᱮᱸ ᱠᱟᱱᱟ ᱥᱚᱢᱟᱡᱽ ᱩᱛᱱᱟᱹᱣ, ᱵᱟᱧᱪᱟᱜ ᱰᱟᱦᱟᱨ, ᱯᱟᱨᱟᱝᱜᱚᱛ ᱦᱚᱨᱟ ᱧᱟᱢ ᱨᱮᱱᱟᱜ ᱫᱤᱥᱟᱹ ᱪᱟᱞ ᱢᱮᱱᱟᱜᱼᱟ᱾ ᱫᱮᱞᱟ, ᱥᱟᱱᱟᱢ ᱠᱚᱜᱮ ᱥᱟᱱᱛᱟᱲ ᱯᱟᱹᱨᱥᱤ ᱨᱮ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱥᱟᱦᱤᱛᱛᱚ ᱵᱚᱱ ᱪᱚᱨᱪᱟᱭᱟ᱾ ᱩᱱᱤᱭᱟᱜ ᱥᱮᱨᱮᱧ ᱠᱚ ᱛᱟᱞᱟᱛᱮ ᱯᱟᱹᱥᱤ ᱟᱠᱟᱱ ᱡᱤᱭᱚᱱ ᱪᱷᱟᱸᱫᱟ ᱵᱚᱱ ᱠᱚᱞᱥᱟ ᱥᱟᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱮᱦᱮᱧᱟᱜ ᱜᱟᱞᱢᱟᱨᱟᱣ ᱨᱮ ᱥᱮᱞᱮᱫ ᱠᱟᱛᱮ ᱤᱧ ᱦᱚᱸ ᱨᱟᱹᱥᱠᱟᱹ ᱫᱚ ᱠᱟᱹᱡ ᱤᱧ ᱵᱩᱡᱷᱟᱹᱣ ᱠᱮᱫᱟ, ᱠᱤᱱᱛᱩ ᱡᱷᱚᱛᱚ ᱠᱟᱛᱷᱟ ᱞᱟᱹᱭ ᱯᱟᱥᱱᱟᱣ ᱥᱮ ᱞᱟᱹᱭ ᱢᱩᱪᱟᱹᱫ ᱨᱮᱱᱟᱜ ᱫᱟᱲᱮ ᱫᱚ ᱵᱟᱹᱧ ᱟᱹᱭᱠᱟᱹᱣ ᱮᱫᱟ᱾ ᱛᱚᱵᱮ ᱡᱚᱛᱚ ᱵᱚᱱ ᱩᱱᱤ ᱵᱚᱱ ᱥᱟᱦᱤᱛᱛᱚ ᱥᱮ ᱥᱟᱶᱦᱮᱫ ᱵᱚᱱ ᱪᱚᱨᱪᱟᱭᱟ ᱩᱱᱤᱭᱟᱜ, ᱩᱱᱟᱹᱜ ᱜᱮ ᱠᱤᱱᱛᱩ ᱟᱨᱦᱚᱸ ᱟᱭᱢᱟ ᱡᱤᱱᱤᱥ ᱵᱚᱱ ᱵᱟᱰᱟᱭ ᱧᱟᱢᱟ᱾ ᱛᱮᱦᱮᱧ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ ᱟᱵᱚᱱ ᱨᱮᱱ ᱢᱩᱠᱠᱷᱚᱢᱚᱱᱛᱨᱤ ᱢᱟᱱᱚᱛᱟᱱᱤᱭᱟᱹ ᱢᱚᱢᱚᱛᱟ ᱵᱮᱱᱟᱨᱡᱤ ᱡᱷᱟᱲᱜᱨᱟᱢ ᱨᱮ ᱡᱮᱜᱮᱛ ᱵᱤᱨᱫᱟᱹᱜᱟᱲ, ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱮ ᱪᱷᱟᱹᱴᱭᱟᱹᱨ ᱠᱮᱫᱟ᱾ ᱨᱟᱹᱥᱠᱟᱹ ᱨᱮᱱᱟᱜ ᱠᱟᱛᱷᱟ᱾ ᱛᱚ ᱛᱮᱦᱮᱧ ᱩᱱᱤ ᱡᱮ ᱱᱩᱱ ᱢᱟᱨᱟᱝ ᱠᱚᱵᱤ ᱥᱮ ᱱᱩᱱ ᱢᱟᱨᱟᱝ ᱢᱚᱦᱟᱠᱟᱵᱤᱠ, ᱱᱚᱣᱟ ᱫᱚ ᱟᱵᱚᱱ ᱵᱟᱵᱚᱱ ᱪᱚᱨᱪᱟᱭᱮᱫᱟ᱾ ᱟᱨ ᱵᱟᱵᱚᱱ ᱪᱚᱨᱪᱟᱭᱮᱫ ᱛᱮᱜᱮ ᱠᱤᱱᱛᱩ ᱠᱷᱟᱹᱞᱤ ᱵᱚᱱ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱩᱱᱤᱭᱟᱜ ᱡᱟᱦᱟᱸ ᱛᱤᱱᱟᱹᱜ ᱢᱮᱱᱟᱜᱼᱟ, ᱡᱷᱚᱛᱚ ᱡᱤᱱᱤᱥ ᱵᱷᱤᱛᱤᱨ ᱨᱮ ᱠᱷᱚᱸᱫᱽᱨᱚᱱ ᱠᱟᱛᱮ ᱚᱱᱟ ᱞᱟᱹᱭ ᱩᱰᱩᱠ ᱦᱩᱭᱩᱜ ᱛᱟᱵᱚᱱᱟ᱾ ᱟᱵᱚᱱ ᱥᱟᱱᱛᱟᱲ ᱯᱟᱹᱨᱥᱤ ᱛᱮ ᱚᱠᱚᱭ ᱵᱚᱱ ᱨᱚᱲ ᱫᱚ ᱱᱩᱠᱩ ᱠᱚ᱾ ᱠᱷᱟᱹᱞᱤ ᱟᱫᱚ ᱵᱚᱱ ᱞᱟᱹᱭ ᱞᱮᱠᱷᱟᱱ ᱫᱚ ᱵᱟᱝ ᱜᱟᱱᱚᱜᱼᱟ, ᱦᱟᱱᱟ ᱦᱩᱭᱩᱜ ᱢᱟ, ᱱᱟᱣᱟ ᱦᱩᱭᱩᱜ ᱢᱟ, ᱠᱤᱱᱛᱩ ᱱᱩᱭ ᱫᱚ ᱟᱭᱟᱜ ᱚᱞ ᱵᱷᱤᱛᱤᱨ ᱨᱮ ᱡᱟᱦᱟᱸ ᱛᱟᱦᱮᱸ ᱠᱟᱱᱟ, ᱢᱮᱱᱟᱜᱼᱟ ᱛᱮᱦᱮᱧ, ᱚᱱᱟ ᱡᱤᱱᱤᱥ ᱠᱷᱚᱸᱫᱽᱨᱚᱱ ᱠᱟᱛᱮ ᱵᱚᱱ ᱩᱰᱩᱠ ᱢᱟ᱾ ᱤᱱᱟᱹᱜᱮ ᱢᱮᱱ ᱠᱟᱛᱮ ᱛᱮᱦᱮᱧᱟᱜ ᱜᱟᱞᱢᱟᱨᱟᱣ ᱫᱚᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾